ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱱᱛᱟᱲ ᱥᱟᱶᱛᱟ ᱥᱩᱥᱟᱹᱨ ᱞᱟᱹᱜᱤᱫ ᱠᱤᱨᱤᱭᱟᱹ ᱢᱟᱹᱡᱷᱤ ᱦᱚᱯᱚᱱ ᱠᱚᱣᱟᱜ ᱡᱷᱟᱲᱜᱨᱟᱢ ᱡᱮᱞᱟ ᱨᱮᱱᱟᱜ ᱥᱤᱞᱫᱟᱹ ᱢᱩᱞᱩᱠ ᱨᱮ᱾ 2025 ᱚᱞᱪᱤᱠᱤ ᱢᱤᱥᱚᱱ 100 ᱥᱮᱨᱢᱟ ᱯᱩᱨᱟᱹᱣ ᱞᱟᱹᱜᱤᱫ ᱮᱥᱮᱠᱟ ᱵᱤᱳ ᱰᱤᱜᱽᱨᱤ ᱯᱟᱹᱦᱤ ᱨᱮᱱ ᱨᱟᱹᱥᱤᱭᱟᱹ ᱠᱚ ᱢᱤᱫ ᱯᱟᱹᱣᱲᱤᱭᱟᱹ ᱠᱚ ᱞᱟᱦᱟ ᱟᱠᱟᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱯᱟᱦᱴᱟ ᱠᱷᱚᱱ 16 ᱮᱯᱨᱤᱞ 2023 ᱢᱟᱹᱦᱤᱛ ᱨᱚᱵᱤᱵᱟᱨ ᱥᱤᱞᱫᱟᱹ ᱠᱚᱢᱭᱩᱱᱤᱴᱤ ᱦᱚᱞ ᱨᱮ ᱢᱤᱫ ᱫᱩᱯᱲᱩᱵ ᱦᱩᱭ ᱥᱟᱹᱛ ᱮᱱᱟ᱾ ᱚᱱᱟ ᱫᱩᱯᱲᱩᱵ ᱫᱚ ᱛᱟᱦᱮᱸ ᱠᱟᱱᱟ ᱥᱤᱞᱫᱟᱹ ᱢᱩᱞᱩᱠ ᱵᱚᱰᱤ ᱟᱹᱨᱩ ᱯᱷᱮᱨᱟᱣ ᱠᱟᱛᱮ ᱱᱟᱣᱟ ᱢᱩᱞᱩᱠ ᱯᱟᱨᱜᱟᱱᱟ ᱵᱟᱵᱟ ᱠᱚ ᱥᱟᱶᱛᱟ ᱨᱮᱱᱟᱜ ᱠᱟᱹᱢᱤ ᱦᱚᱨᱟ ᱨᱮᱠᱚ ᱵᱚᱦᱟᱞ ᱠᱮᱫ ᱠᱚᱣᱟ᱾ ᱚᱱᱟ ᱥᱟᱶᱛᱮ 17 ᱮᱯᱨᱤᱞ 2023 ᱛᱟᱹᱨᱤᱠᱷ ᱡᱷᱟᱲᱜᱨᱟᱢ ᱡᱮᱞᱟ ᱰᱤᱮᱢ ᱚᱯᱷᱤᱥ ᱚᱱᱤᱨᱫᱤᱥᱴᱚᱠᱟᱞᱤᱱ ᱜᱷᱮᱨᱟᱣ ᱠᱟᱹᱢᱤ ᱦᱚᱨᱟ ᱨᱮ ᱥᱤᱞᱫᱟᱹ ᱢᱩᱞᱩᱠ ᱠᱷᱚᱱ ᱥᱟᱸᱜᱮ ᱦᱚᱲ ᱠᱚ ᱪᱟᱞᱟᱜ ᱵᱟᱠᱷᱨᱟ ᱦᱚᱸᱠᱚ ᱜᱟᱞᱚᱪ ᱠᱮᱫᱟ᱾ ᱥᱤᱞᱫᱟᱹ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤᱭᱟᱜ ᱛᱨᱟᱥ ᱟᱹᱜᱩ ᱟᱠᱟᱫ ᱠᱷᱚᱵᱚᱨ ᱵᱚᱱ ᱧᱮᱞ ᱟᱸᱡᱚᱢ ᱜᱚᱫ ᱞᱮᱜᱮ᱾ 2 ᱵᱟᱡᱟ ᱚᱠᱛᱚ ᱥᱤᱞᱫᱟᱹ ᱠᱚᱢᱭᱩᱱᱤᱴᱤ ᱦᱚᱞ ᱨᱮ ᱤᱧ ᱠᱚᱢᱚᱞ ᱠᱩᱢᱟᱨ ᱢᱟᱱᱰᱤ, ᱩᱢᱩᱠ ᱢᱟᱹᱡᱷᱤ ᱵᱟᱵᱟ ᱦᱚᱯᱚᱱ, ᱯᱩᱥᱫᱟᱹ ᱢᱟᱹᱡᱷᱤ ᱵᱟᱵᱟ, ᱥᱤᱞᱫᱟᱹ ᱢᱩᱞᱩᱠ ᱨᱮᱱ ᱥᱤᱞᱫᱟᱹ ᱢᱩᱞᱩᱠ ᱨᱮᱱ ᱯᱟᱨᱜᱟᱱᱟ ᱞᱮᱠᱟᱛᱮ ᱫᱷᱚᱨᱚᱢ ᱞᱚᱴᱟ ᱫᱟᱜ ᱫᱷᱚᱨᱚᱢ ᱞᱚᱴᱟ ᱫᱟᱜ ᱥᱟᱹᱠᱷᱤ ᱠᱟᱛᱮ ᱥᱟᱹᱠᱷᱤ ᱠᱟᱛᱮ ᱠᱤᱨᱤᱭᱟᱹᱧ ᱟᱛᱟᱝ ᱮᱫᱟ ᱠᱤᱨᱤᱭᱟᱹᱧ ᱟᱛᱟᱝ ᱮᱫᱟ ᱡᱮ ᱦᱚᱲᱢᱚ ᱨᱮ ᱦᱚᱲᱢᱚ ᱨᱮ ᱢᱤᱫ ᱴᱷᱚᱯ ᱢᱟᱭᱟᱢ ᱢᱤᱫ ᱴᱷᱚᱯ ᱢᱟᱭᱟᱢ ᱛᱟᱦᱮᱱ ᱫᱷᱟᱹᱵᱤᱡ ᱛᱟᱦᱮᱱ ᱫᱷᱟᱹᱵᱤᱡ ᱥᱟᱶᱛᱟ ᱠᱟᱹᱢᱤ ᱨᱮ ᱥᱟᱶᱛᱟ ᱠᱟᱹᱢᱤ ᱨᱮ ᱵᱚᱲᱦᱮᱧ ᱛᱟᱦᱮᱱᱟ᱾ ᱵᱚᱲᱦᱮᱧ ᱛᱟᱦᱮᱱᱟ᱾ ᱡᱚᱦᱟᱨ᱾ ᱡᱚᱦᱟᱨ᱾ ᱫᱚᱥᱟᱨ ᱫᱚ ᱥᱟᱢᱟᱝ ᱯᱤᱲ ᱨᱮ ᱱᱤᱛ ᱫᱷᱟᱹᱨᱤᱡ ᱢᱤᱫᱴᱟᱝ ᱵᱚᱰᱤ ᱥᱟᱞᱟᱜ ᱤᱧ ᱟᱹᱣᱨᱤᱧ ᱫᱩᱲᱩᱵ ᱧᱟᱯᱟᱢᱟ᱾ ᱟᱫᱚ ᱱᱚᱜᱼᱚ ᱱᱚᱝᱠᱟ ᱵᱟᱵᱟ ᱡᱩᱫᱤ, ᱱᱚᱜᱼᱚ ᱱᱚᱝᱠᱟ ᱡᱩᱫᱤ ᱜᱚᱲᱚ ᱤᱧ ᱛᱟᱦᱮᱸ, ᱵᱟᱵᱟ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱚᱱᱟᱛᱮ ᱤᱧᱟᱹᱜ ᱱᱮᱦᱚᱨ, ᱡᱟᱦᱟᱸᱭ ᱜᱮ ᱱᱚᱣᱟ ᱡᱟᱭᱜᱟ ᱨᱮ ᱦᱤᱡᱩᱜᱼᱟᱭ, ᱛᱮᱦᱮᱧ ᱛᱟᱢ ᱥᱮ ᱦᱟᱯᱮᱱ ᱫᱤᱱ, ᱡᱚᱛᱚ ᱠᱷᱚᱱ ᱵᱟᱵᱟ ᱢᱚᱬᱮ ᱜᱚᱴᱟᱝ, ᱚᱱᱟ ᱥᱟᱶᱛᱮ ᱫᱤᱥ ᱦᱩᱫᱤᱥ ᱠᱚ᱾ ᱛᱚ ᱩᱱᱠᱩ ᱢᱚᱬᱮ ᱜᱚᱴᱟᱝ ᱦᱚᱲ ᱛᱮ ᱪᱮᱫ ᱟᱵᱚ ᱠᱟᱹᱢᱤ ᱵᱚᱱ ᱟᱥᱚᱜᱼᱟ? ᱟᱵᱚᱣᱟᱜ ᱡᱟᱦᱟᱸ ᱱᱤᱡᱮᱨᱟᱜ ᱥᱟᱨᱛᱷᱚ ᱠᱷᱟᱹᱛᱤᱨ ᱱᱚᱣᱟ ᱵᱚᱱ ᱪᱟᱜᱟᱲ ᱵᱷᱮᱜᱟᱲ, ᱦᱟᱯᱮᱱ ᱫᱤᱱ ᱠᱟᱹᱢᱤ ᱵᱚᱱ ᱪᱟᱞᱟᱣᱚᱜᱼᱟ ᱡᱟᱦᱟᱸ ᱛᱤᱱᱟᱹᱜ ᱩᱰᱟᱹᱝ ᱛᱮᱜᱮ᱾ ᱟᱹᱰᱤ ᱠᱩᱥᱤ, ᱡᱟᱦᱟᱸᱭ ᱜᱚᱲᱚᱜ ᱠᱟᱱ ᱵᱟᱭ ᱜᱚᱲᱚᱜ ᱠᱟᱱ, ᱡᱟᱦᱟᱸ ᱡᱚᱦᱟᱨ ᱜᱮ, ᱤᱧᱟᱹᱜ ᱧᱩᱛᱩᱢ ᱥᱩᱱᱤᱞ ᱠᱩᱢᱟᱨ ᱢᱟᱱᱰᱤ, ᱥᱤᱞᱫᱟᱹ ᱢᱩᱞᱩᱠ ᱯᱟᱨᱜᱟᱱᱟ ᱵᱟᱵᱟ᱾ ᱛᱮᱦᱮᱧ ᱪᱮᱫ ᱵᱟᱠᱷᱨᱟ ᱛᱮ ᱱᱚᱰᱮ ᱜᱟᱞᱢᱟᱨᱟᱣ ᱛᱟᱦᱮᱸ ᱠᱟᱱᱟ? ᱛᱮᱦᱮᱧ ᱫᱚ ᱟᱞᱮᱭᱟᱜ ᱥᱮᱨᱢᱟ ᱯᱩᱨᱟᱹᱣ ᱡᱟᱦᱟᱸ ᱢᱩᱞᱩᱠ ᱟᱹᱨᱩ ᱯᱷᱮᱨᱟᱣ, ᱚᱱᱟ ᱠᱟᱹᱢᱤᱦᱚᱨᱟ ᱛᱟᱦᱮᱸ ᱠᱟᱱᱟ᱾ ᱥᱟᱶᱛᱮ ᱜᱟᱯᱟ 17 ᱮᱯᱨᱤᱞ 2023 ᱡᱟᱦᱟᱸ ᱰᱤᱮᱢ ᱰᱮᱯᱩᱴᱮᱥᱚᱱ ᱥᱟᱯᱲᱟᱣ ᱟᱠᱟᱱᱟ ᱡᱮᱞᱟ ᱛᱟᱹᱨᱤ ᱠᱷᱚᱱᱟᱜ, ᱚᱱᱟ ᱨᱮᱱᱟᱜ ᱥᱟᱹᱛ ᱥᱟᱯᱲᱟᱣ ᱜᱮ ᱱᱚᱰᱮ ᱞᱮ ᱯᱷᱟᱭᱱᱟᱞ ᱠᱮᱜᱼᱟ᱾ ᱜᱟᱯᱟ ᱟᱞᱮ ᱱᱚᱰᱮ ᱥᱤᱞᱫᱟᱹ ᱢᱩᱞᱩᱠ ᱨᱮᱱᱟᱜ ᱥᱟᱱᱟᱢ ᱟᱹᱛᱩ ᱠᱷᱚᱱᱟᱜ 9:30 ᱵᱷᱤᱛᱤᱨ ᱛᱮ ᱱᱚᱣᱟ ᱥᱤᱫᱩ ᱠᱟᱹᱱᱦᱩ ᱰᱟᱹᱦᱤ ᱨᱮ ᱜᱟᱹᱰᱤ ᱞᱟᱜᱟᱜᱼᱟ᱾ ᱟᱨ ᱱᱚᱰᱮ ᱠᱷᱚᱱᱟᱜ 10 ᱵᱟᱡᱟ ᱚᱠᱛᱚ ᱡᱷᱟᱲᱜᱨᱟᱢ ᱰᱤᱮᱢ ᱰᱮᱯᱩᱴᱮᱥᱚᱱ ᱞᱟᱹᱜᱤᱫ ᱞᱮ ᱢᱚᱦᱰᱟᱜᱼᱟ᱾ ᱢᱩᱞᱩᱠ ᱟᱹᱨᱩ ᱯᱷᱮᱨᱟᱣ ᱫᱚ ᱡᱟᱦᱟᱸ ᱟᱵᱚᱣᱟᱜ ᱟᱹᱨᱤ ᱞᱮᱠᱟᱛᱮ ᱡᱟᱦᱟᱸ ᱢᱮᱱᱟᱜᱼᱟ, ᱥᱮᱨᱢᱟ ᱨᱮ ᱱᱟᱣᱟ ᱱᱟᱝᱞᱮ ᱢᱟᱨᱮ ᱱᱟᱝᱞᱮ, ᱚᱱᱟ ᱠᱟᱹᱢᱤ ᱦᱚᱨᱟ ᱜᱮ ᱛᱮᱦᱮᱧ ᱞᱮ ᱥᱩᱥᱟᱹᱨ ᱠᱮᱫᱟ᱾ ᱢᱩᱞᱩᱠ ᱯᱟᱨᱜᱟᱱᱟ ᱞᱮᱠᱟᱛᱮ ᱱᱚᱰᱮ ᱯᱟᱨᱜᱟᱱᱟ ᱵᱟᱵᱟ ᱠᱚ ᱥᱮ ᱢᱟᱹᱡᱷᱤ ᱵᱟᱵᱟ ᱠᱚ ᱥᱚᱜ ᱥᱮᱴᱮᱡ ᱠᱚ ᱠᱟᱛᱮ ᱠᱚ ᱟᱹᱜᱩ ᱟᱠᱟᱫᱼᱟ ᱢᱟᱹᱱ ᱥᱩᱱᱤᱞ ᱠᱩᱢᱟᱨ ᱢᱟᱱᱰᱤ, ᱯᱩᱥᱛᱟᱹ ᱢᱟᱹᱡᱷᱤ ᱵᱟᱵᱟ, ᱢᱩᱞᱩᱠ ᱯᱟᱨᱜᱟᱱᱟ ᱵᱟᱵᱟ, ᱢᱩᱞᱩᱠ ᱡᱚᱜᱽ ᱯᱟᱨᱜᱟᱱᱟ ᱵᱟᱵᱟ ᱢᱟᱱᱚᱛᱟᱱ ᱥᱮᱢ ᱢᱟᱱᱰᱤ, ᱡᱮᱴᱤᱭᱟᱲᱟ ᱢᱟᱹᱡᱷᱤ ᱦᱚᱯᱚᱱ ᱥᱟᱜᱮᱱ ᱯᱤᱲ, ᱢᱩᱞᱩᱠ ᱯᱟᱨᱟᱱᱤᱠ ᱥᱚᱨᱵᱚᱱᱟ ᱦᱟᱸᱥᱫᱟ, ᱰᱟᱠᱟᱭᱥᱳᱞ ᱢᱟᱹᱡᱷᱤ ᱦᱚᱯᱚᱱ ᱥᱤᱞᱫᱟᱹ ᱯᱤᱲ, ᱢᱩᱞᱩᱠ ᱜᱚᱰᱮᱛ ᱵᱟᱵᱟ ᱢᱟᱱᱚᱛᱟᱱ ᱩᱛᱛᱚᱢ ᱢᱩᱨᱢᱩ, ᱥᱟᱜᱮᱱ ᱯᱤᱲ ᱵᱷᱟᱞᱩᱠᱯᱷᱩᱞᱤᱭᱟᱹ ᱢᱟᱹᱡᱷᱤ ᱵᱟᱵᱟ ᱦᱚᱯᱚᱱ, ᱚᱱᱟ ᱥᱟᱶᱛᱮ ᱡᱚᱜᱚ ᱜᱚᱰᱮᱛ ᱢᱟᱱᱚᱛᱟᱱ ᱡᱤᱛᱮᱱ ᱢᱩᱨᱢᱩ, ᱢᱩᱠᱵᱟᱹᱲᱤᱭᱟᱹ ᱵᱟᱞᱮ ᱥᱤᱨᱡᱚᱱ ᱯᱤᱲ, ᱥᱟᱶᱛᱮ ᱢᱩᱞᱩᱠ ᱫᱤᱥ ᱦᱩᱫᱤᱥ ᱢᱮᱱᱟᱜ ᱠᱚᱣᱟ ᱢᱩᱞᱩᱠ ᱫᱤᱥ ᱦᱩᱫᱤᱥ ᱢᱮᱱᱟᱜ ᱠᱚᱣᱟ ᱡᱷᱚᱛᱚ ᱠᱚᱛᱮ 12 ᱜᱚᱴᱟᱝ᱾ ᱜᱟᱯᱟ ᱛᱤᱱᱟᱹᱜ ᱜᱟᱱ ᱜᱟᱹᱰᱤ ᱪᱟᱞᱟᱜ ᱠᱟᱱᱟ? ᱜᱟᱹᱲᱤ ᱱᱤᱛ ᱫᱷᱟᱹᱨᱤᱡ ᱫᱚ ᱟᱱᱩᱢᱟᱱᱤᱠ 100ᱴᱤ ᱨᱮᱱᱟᱜ ᱫᱚ ᱥᱮᱴᱮᱨ ᱟᱠᱟᱱᱟ᱾ ᱚᱱᱟ ᱠᱷᱚᱱ ᱦᱚᱸ 100ᱴᱤ ᱦᱚᱸ ᱡᱟᱹᱥᱛᱤ ᱦᱩᱭ ᱫᱟᱲᱮᱭᱟᱜᱼᱟ᱾ ᱠᱟᱨᱚᱱ ᱡᱟᱦᱟᱸ ᱜᱟᱹᱰᱤ ᱠᱚ ᱯᱟᱸᱡᱟᱭᱮᱫᱼᱟ, ᱟᱹᱰᱤ ᱜᱚᱴᱟᱝ ᱜᱟᱹᱰᱤ ᱵᱟᱠᱚ ᱧᱟᱢᱮᱫᱼᱟ, ᱠᱟᱨᱚᱱ ᱜᱟᱹᱰᱤ ᱨᱮᱱᱟᱜ ᱱᱚᱰᱮ ᱟᱱᱟᱴ ᱪᱟᱞᱟᱜ ᱠᱟᱱᱟ᱾ ᱵᱟᱝ ᱫᱚ ᱡᱮ ᱚᱱᱠᱟᱱ ᱢᱟᱱᱟ ᱵᱟᱫᱷᱟ ᱠᱚ ᱠᱚᱨᱟᱣ ᱟᱠᱟᱫᱼᱟ ᱥᱮ ᱪᱮᱫ, ᱡᱚᱛᱚ ᱰᱨᱟᱭᱵᱷᱟᱨ ᱠᱚ ᱵᱟᱠᱚ ᱨᱮᱵᱮᱱᱚᱜ ᱠᱟᱱᱟ᱾ ᱟᱨ ᱡᱟᱦᱟᱸ ᱛᱤᱱᱟᱹᱜ ᱧᱟᱢ ᱟᱠᱟᱱᱟ ᱱᱤᱛ ᱫᱷᱟᱹᱨᱤᱡ ᱛᱮ ᱯᱨᱟᱭ 100ᱴᱤ ᱪᱮᱛᱟᱱ ᱟᱠᱟᱱᱟ, ᱡᱟᱹᱱᱤᱡ ᱠᱷᱟᱱ ᱚᱱᱟ ᱠᱷᱚᱱᱟᱜ ᱟᱨᱚ ᱡᱟᱹᱥᱛᱤᱜᱼᱟ ᱦᱟᱸᱜ᱾ ᱛᱮᱦᱮᱧ ᱢᱩᱞᱩᱠ ᱵᱩᱰᱷᱤ ᱟᱹᱨᱩ ᱯᱷᱮᱨᱟᱣ ᱦᱩᱭᱱᱟ, ᱟᱢ ᱪᱮᱫ ᱮᱢ ᱢᱮᱱᱟ ᱱᱚᱣᱟ ᱨᱮ ᱠᱟᱹᱢᱤ ᱦᱚᱨᱟ ᱚᱠᱟ ᱞᱮᱠᱟ ᱦᱩᱭᱱᱟ? ᱢᱩᱞᱩᱠ ᱟᱹᱨᱩ ᱯᱷᱮᱨᱟᱣ ᱟᱵᱚ ᱥᱟᱱᱟᱢ ᱵᱚᱱ ᱵᱟᱰᱟᱭᱟ, ᱥᱮᱨᱢᱟ ᱠᱮ ᱥᱮᱨᱢᱟ ᱡᱚᱠᱷᱚᱱ ᱱᱟᱜᱽᱞᱮ ᱠᱚ ᱚᱱᱠᱟ ᱨᱟᱸᱡᱟᱣ ᱞᱮᱱᱠᱷᱟᱱ, ᱢᱟᱸᱡᱟᱣ ᱞᱮᱱᱠᱷᱟᱱ, ᱡᱟᱦᱟᱸ ᱛᱚᱯᱟᱜ ᱠᱚᱨᱮᱱᱟᱜ ᱥᱮ ᱟᱹᱰᱤ ᱜᱚᱴᱟᱝ ᱯᱟᱨᱤᱵᱟᱨᱤᱠ ᱥᱚᱢᱚᱥᱥᱟ ᱥᱮ ᱱᱤᱡᱮᱨᱟᱜ ᱥᱟᱨᱤᱨᱤᱠ ᱥᱚᱢᱚᱥᱥᱟ ᱠᱟᱛᱮ᱾ ᱩᱲᱤᱥᱥᱟ ᱯᱚᱱᱚᱛ ᱵᱚᱥᱛᱟ ᱦᱚᱱᱚᱛ ᱨᱮᱱᱟᱜ ᱵᱮᱜᱩᱱᱤᱭᱟ ᱟᱛᱳ ᱨᱤᱱᱤᱡ ᱢᱟᱹᱡᱷᱤ ᱵᱟᱵᱟ ᱥᱭᱟᱢ ᱥᱩᱱᱫᱚᱨ ᱥᱚᱨᱮᱱᱟᱜ ᱴᱚᱞᱟ ᱨᱮ ᱚᱞᱪᱤᱠᱤ ᱪᱤᱠᱟᱹ ᱛᱮᱠᱚ ᱥᱮᱪᱮᱫᱼᱟ, ᱚᱱᱟ ᱨᱮᱱᱟᱜ ᱜᱟᱯᱟᱞᱢᱟᱨᱟᱣ ᱦᱩᱭ ᱮᱱᱟ᱾ ᱵᱟᱲᱟᱭ ᱜᱮᱭᱟᱵᱚᱱ, ᱚᱞᱪᱤᱠᱤ 1925 ᱥᱟᱞ ᱨᱮ ᱜᱩᱨᱩ ᱜᱚᱢᱠᱮ ᱩᱫᱩᱜ ᱥᱚᱫᱚᱨ ᱞᱮᱫᱟ, ᱢᱮᱱᱠᱷᱟᱱ ᱛᱮᱦᱮᱧ ᱦᱟᱹᱵᱤᱡ ᱛᱮ 98 ᱥᱟᱞ ᱦᱩᱭ ᱮᱱᱟ, ᱟᱹᱰᱤᱜᱟᱱ ᱥᱟᱱᱛᱟᱲ ᱵᱟᱠᱚ ᱵᱟᱲᱟᱭ ᱟᱠᱟᱫᱟ᱾ ᱚᱞᱪᱤᱠᱤ ᱚᱞ ᱢᱮᱱᱟᱜ ᱨᱮᱦᱚᱸ ᱱᱤᱛᱚᱜ ᱫᱷᱟᱹᱵᱤᱡ ᱟᱹᱰᱤᱜᱟᱱ ᱥᱟᱱᱛᱟᱲ ᱚᱞᱪᱤᱠᱤ ᱪᱮᱫ ᱞᱟᱹᱜᱤᱫ ᱵᱟᱝ ᱠᱚ ᱠᱩᱨᱩᱢᱩᱴᱩ ᱟᱫᱟ᱾ ᱚᱱᱟ ᱠᱷᱟᱹᱛᱤᱨ ᱵᱮᱜᱩᱱᱤᱭᱟ ᱟᱛᱳ ᱨᱮ ᱥᱟᱱᱟᱢ ᱢᱩᱨᱩᱵᱤ ᱥᱟᱶ ᱟᱛᱳ ᱦᱚᱲ ᱫᱩᱲᱩᱵ ᱠᱟᱛᱮᱫ ᱚᱞᱪᱤᱠᱤ ᱨᱮᱱᱟᱜ ᱚᱲᱮ ᱚᱨᱯᱟᱛ ᱛᱷᱩᱲᱤ ᱦᱩᱭ ᱞᱮᱱᱟ᱾ ᱟᱨ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱛᱮ ᱥᱮᱴᱮᱨ ᱠᱚ ᱛᱟᱦᱮᱸ ᱞᱮᱱᱟ ᱟᱥᱮᱠᱟ ᱵᱤᱳ ᱰᱤᱜᱽᱨᱤ ᱯᱟᱹᱦᱤ ᱨᱤᱱ ᱨᱟᱹᱥᱤᱭᱟᱹ ᱠᱚ ᱯᱟᱨᱥᱮᱛ ᱫᱟᱹᱠᱷᱤᱱ ᱢᱩᱨᱢᱩ, ᱥᱩᱛᱨᱮᱛ ᱵᱷᱤᱞᱩ ᱢᱩᱨᱢᱩ, ᱞᱚᱠᱠᱷᱚᱱ ᱥᱚᱨᱮᱱ ᱛᱟᱠᱚ ᱥᱮᱴᱮᱨ ᱠᱚ ᱛᱟᱦᱮᱸ ᱞᱮᱱᱟ᱾ ᱟᱨ ᱱᱤᱛᱚᱜ ᱱᱩᱠᱩ ᱠᱚᱣᱟᱜ ᱠᱩᱨᱩᱢᱩᱴᱩ ᱛᱮ ᱱᱚᱣᱟ ᱵᱟᱞᱮᱥᱚᱨ ᱦᱚᱱᱚᱛ ᱨᱮ ᱚᱞᱪᱤᱠᱤ ᱪᱟᱨᱪᱟ ᱪᱷᱟᱨᱟᱣ ᱯᱟᱥᱱᱟᱣ ᱨᱮᱱᱟᱜ ᱯᱟᱹᱣᱲᱤ ᱠᱚ ᱞᱟᱦᱟ ᱟᱠᱟᱫᱟ᱾ ᱩᱲᱤᱥᱥᱟ ᱦᱚᱱᱚᱛ ᱵᱟᱞᱮᱥᱚᱨ ᱵᱚᱱᱚᱛ ᱵᱮᱜᱩᱱᱤᱭᱟ ᱠᱷᱚᱱ ᱥᱟᱨ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩᱣᱟᱜ ᱠᱷᱚᱵᱚᱨ᱾ ᱟᱹᱵᱤᱱᱟᱜ ᱩᱯᱨᱩᱢ? ᱤᱧᱟᱹᱜ ᱩᱯᱨᱩᱢ ᱦᱮᱱᱟᱜ ᱫᱟᱹᱠᱷᱤᱱ ᱢᱩᱨᱢᱩ ᱟᱨ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ, ᱟᱨ ᱰᱤᱜᱽᱨᱤ ᱯᱟᱹᱦᱤ ᱥᱟᱸᱜᱟ ᱥᱮᱢᱞᱮᱫ ᱨᱤᱱ ᱯᱟᱨᱥᱮᱛ ᱟᱨ ᱢᱟᱪᱮᱛ ᱦᱚᱸ᱾ ᱦᱳᱭ, ᱱᱚᱰᱮ ᱫᱚ ᱚᱠᱟᱨᱮ ᱟᱨ ᱪᱮᱫ ᱪᱤᱠᱟᱹ ᱵᱤᱱ ᱦᱮᱡ ᱟᱠᱟᱱᱟ? ᱱᱚᱰᱮ ᱫᱚ ᱱᱟᱦᱟᱜ ᱟᱵᱚ ᱵᱚᱥᱛᱟ ᱵᱞᱚᱠ, ᱠᱩᱲᱤᱭᱟᱹ ᱯᱚᱧᱪᱟᱭᱮᱛ, ᱵᱮᱜᱩᱱᱤᱭᱟᱹ ᱟᱹᱛᱩ, ᱱᱚᱰᱮ ᱡᱚᱥ ᱚᱞᱪᱤᱠᱤ 2020 ᱫᱩᱯᱲᱩᱵ ᱱᱚᱰᱮᱱᱟᱜ ᱦᱩᱭ ᱞᱮᱱᱟ᱾ ᱟᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ 1925 ᱥᱟᱞ ᱨᱮ ᱚᱞᱪᱤᱠᱤ ᱚᱰᱚᱠ ᱞᱮᱫᱼᱟᱭ᱾ ᱟᱫᱚ ᱦᱚᱸᱜᱼᱚᱭ ᱦᱤᱡᱩᱜ ᱠᱟᱱ ᱱᱟᱦᱟᱜ ᱟᱵᱚ 2025 ᱟᱨ 100 ᱥᱮᱨᱢᱟ ᱨᱮᱱᱟᱜ ᱯᱩᱨᱟᱹᱜᱼᱟ᱾ ᱚᱱᱟ ᱞᱟᱹᱜᱤᱫ ᱛᱮ ᱪᱮᱫ ᱞᱮᱠᱟᱛᱮ, ᱢᱟᱱᱮ, ᱥᱟᱱᱟᱢ ᱥᱟᱱᱛᱟᱲ ᱦᱚᱲ, ᱥᱟᱱᱟᱢ ᱟᱹᱛᱩ, ᱥᱟᱱᱟᱢ ᱦᱚᱲ ᱡᱮᱢᱚᱱ ᱚᱞ ᱪᱤᱠᱤ ᱛᱮ ᱠᱚ ᱚᱞᱚᱜ ᱫᱟᱲᱮᱭᱟᱜ ᱢᱟ ᱟᱨ ᱠᱚ ᱯᱟᱲᱦᱟᱣ ᱫᱟᱲᱮᱭᱟᱜ ᱢᱟ ᱠᱚ ᱟᱨ ᱠᱚ ᱥᱮᱪᱮᱫᱚᱜ ᱢᱟ᱾ ᱟᱨ ᱚᱱᱟ ᱞᱟᱹᱜᱤᱫ ᱱᱚᱰᱮ ᱵᱚᱱ ᱥᱮᱴᱮᱨ ᱟᱠᱟᱱᱟ᱾ ᱡᱟᱦᱟᱸ ᱞᱮᱠᱟ ᱟᱵᱚᱣᱟᱜ ᱚᱞ, ᱨᱚᱲ, ᱫᱷᱚᱨᱚᱢ ᱢᱟᱞᱚᱴᱚᱜ ᱠᱟᱱᱟ, ᱚᱱᱟ ᱡᱮᱢᱚᱱ ᱪᱮᱫ ᱞᱮᱠᱟ ᱛᱮᱵᱚᱱ ᱵᱟᱧᱪᱟᱣ ᱫᱚᱦᱚᱭᱟ᱾ ᱦᱳᱭ, ᱟᱨ ᱵᱩᱡᱷᱟᱹᱣ? ᱚᱱᱟ ᱞᱟᱹᱜᱤᱫ ᱛᱮ ᱱᱚᱰᱮ ᱵᱮᱜᱩᱱᱤᱭᱟᱹ ᱟᱹᱛᱩ ᱞᱤᱧ ᱥᱮᱴᱮᱨ ᱟᱠᱟᱱᱟ᱾ ᱟᱨ ᱟᱵᱚᱨᱤᱱ ᱟᱹᱫᱤᱵᱟᱹᱥᱤ ᱦᱚᱲ ᱠᱚ ᱱᱚᱣᱟ ᱠᱚ ᱢᱟᱱᱮ ᱯᱟᱥᱱᱟᱣᱟ ᱟᱨ ᱵᱟᱝ ᱱᱚᱣᱟ ᱠᱚ ᱪᱮᱫᱚᱜᱼᱟ ᱢᱮᱱᱛᱮ ᱥᱮ ᱪᱮᱫ ᱚᱱᱠᱟ ᱠᱚ ᱞᱟᱹᱭ ᱠᱟᱜᱼᱟ? ᱟᱫᱚ ᱡᱟᱭᱦᱳᱠ, ᱱᱚᱣᱟ ᱵᱮᱜᱩᱱᱤᱭᱟᱹ ᱟᱹᱛᱩ ᱨᱮᱱ ᱡᱚᱛᱚ ᱟᱭᱳ ᱠᱚ, ᱵᱟᱵᱟ ᱠᱚ, ᱜᱤᱫᱟᱹᱨ ᱯᱤᱫᱟᱹᱨ ᱟᱨ ᱱᱩᱭ ᱫᱟᱹᱭ ᱦᱚᱲ ᱫᱮᱵᱤᱠᱟ ᱥᱚᱨᱮᱱ ᱦᱚᱸ ᱟᱹᱠᱤᱱ ᱵᱟᱱᱟ ᱦᱚᱲ ᱡᱩᱨᱤ ᱡᱚᱛᱟ ᱠᱤᱱ ᱪᱮᱫᱚᱜᱼᱟ ᱟᱨ ᱥᱟᱱᱟᱢ ᱦᱚᱲ ᱜᱮ ᱪᱮᱫᱚᱜ ᱟᱠᱚ ᱢᱮᱱᱛᱮ ᱠᱚ ᱞᱟᱹᱭ ᱠᱮᱜᱼᱟ᱾ ᱟᱨ ᱟᱵᱚ ᱦᱚᱸ ᱵᱨᱟᱧᱪ ᱟᱥᱮᱠᱟ ᱯᱟᱦᱴᱟ ᱠᱷᱚᱱ ᱡᱚᱛᱚ ᱦᱚᱲ ᱥᱟᱭ ᱥᱟᱭ ᱵᱚᱱ ᱥᱚᱯᱚᱦᱚᱫ ᱠᱚᱣᱟ ᱢᱮᱱᱛᱮ ᱟᱵᱚ ᱦᱚᱸᱵᱚᱱ ᱢᱟᱱᱮ ᱞᱟᱹᱭ ᱥᱚᱫᱚᱨ ᱟᱠᱟᱜᱼᱟ᱾ ᱜᱚᱢᱠᱮ, ᱱᱚᱣᱟ ᱡᱟᱹᱛᱤ ᱪᱮᱫ ᱞᱮᱠᱟᱨᱮ ᱞᱟᱦᱟᱜᱼᱟ? ᱟᱨ ᱩᱱᱟᱹᱜ ᱫᱤᱱ ᱦᱩᱭᱱᱟ ᱚᱞᱪᱤᱠᱤ ᱢᱟ ᱚᱰᱚᱠ ᱠᱟᱱᱟ, ᱮᱱᱠᱷᱟᱱ ᱱᱤᱛ ᱫᱷᱟᱹᱵᱤᱡ ᱪᱮᱫᱟᱜ ᱵᱟᱵᱚᱱ ᱞᱟᱦᱟ ᱟᱠᱟᱱᱟ? ᱟᱨ ᱡᱟᱹᱛᱤ ᱞᱟᱦᱟ ᱨᱮᱱᱟᱜ ᱫᱚ ᱟᱵᱚ ᱥᱟᱱᱟᱢ ᱦᱚᱲ ᱥᱮᱪᱮᱫ ᱦᱩᱭ ᱟᱵᱚᱱᱟ, ᱥᱚᱯᱚᱦᱚᱫ ᱠᱟᱹᱢᱤ ᱦᱩᱭ ᱟᱵᱚᱱᱟ ᱟᱨ ᱡᱩᱢᱤᱫ᱾ ᱢᱤᱫᱴᱮᱱ ᱠᱟᱛᱷᱟ ᱨᱮ ᱢᱮᱱᱟᱜᱼᱟ, ᱥᱚᱯᱚᱦᱚᱫ ᱜᱮ ᱥᱟᱶᱛᱟ ᱫᱚᱭ ᱫᱩᱜ ᱫᱚᱦᱚᱭᱟ᱾ ᱟᱵᱚ ᱵᱷᱤᱛᱨᱤ ᱵᱚᱱ ᱜᱚᱲᱚ ᱜᱚᱯᱚᱲᱚ, ᱥᱚᱯᱚᱦᱚᱫ ᱟᱨ ᱥᱤᱠᱷᱱᱟᱹᱛ, ᱚᱱᱟ ᱛᱮᱜᱮ ᱟᱵᱚᱣᱟᱜ ᱱᱚᱣᱟ ᱢᱟᱞᱚᱴ ᱟᱠᱟᱱ ᱡᱟᱹᱛᱤ ᱫᱷᱚᱨᱚᱢ ᱫᱚᱵᱚᱱ ᱚᱣᱟᱨ ᱨᱟᱠᱟᱵ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱢᱟᱥᱮ ᱟᱭᱳ ᱦᱚᱲ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱫᱮᱵᱤᱠᱟ ᱥᱚᱨᱮᱱ, ᱱᱚᱣᱟ ᱴᱚᱞᱟ ᱨᱮᱱ᱾ ᱱᱚᱣᱟ ᱫᱚ ᱪᱮᱫ ᱴᱚᱞᱟ? ᱱᱚᱣᱟ ᱫᱚ ᱵᱮᱜᱩᱱᱤᱭᱟᱹ᱾ ᱱᱚᱰᱮ ᱱᱩᱱᱟᱹᱜ ᱜᱟᱱ ᱦᱚᱲ ᱯᱮ ᱡᱟᱣᱨᱟ ᱟᱠᱟᱱ ᱫᱚ, ᱪᱮᱫ ᱞᱟᱹᱜᱤᱫ ᱯᱮ ᱡᱟᱣᱨᱟ ᱟᱠᱟᱱᱟ? ᱱᱚᱰᱮ ᱚᱞᱪᱤᱠᱤ ᱫᱚ ᱢᱤᱫᱴᱟᱝ ᱤᱭᱟᱹ ᱞᱟᱹᱜᱤᱫ ᱞᱮ ᱡᱟᱣᱨᱟ ᱟᱠᱟᱱᱟ, ᱠᱚᱞᱚᱢ ᱵᱟᱵᱞᱟ᱾ ᱱᱚᱰᱮ ᱫᱚ ᱚᱠᱚᱭ ᱠᱤᱱ ᱦᱮᱡ ᱟᱠᱟᱱᱟ? ᱱᱚᱰᱮ ᱩᱱᱠᱤᱱ ᱰᱤᱜᱽᱨᱤ ᱯᱟᱹᱦᱤᱨ ᱫᱟᱹᱠᱷᱤᱱᱤ ᱜᱚᱢᱠᱮ ᱛᱟᱹᱠᱤᱱ ᱠᱤᱱ ᱦᱮᱡ ᱟᱠᱟᱱᱟ᱾ ᱚ, ᱪᱮᱫ ᱠᱚ ᱵᱩᱡᱷᱟᱹᱣ ᱵᱟᱲᱟ ᱟᱫ ᱯᱮᱭᱟ? ᱵᱩᱡᱷᱟᱹᱣ ᱫᱚ ᱱᱚᱝᱠᱟ ᱚᱞᱪᱤᱠᱤ ᱡᱮ ᱵᱚᱱ ᱢᱟᱨᱟᱝᱟ ᱟᱨ ᱡᱚᱛᱚ ᱦᱚᱲ ᱵᱚᱱ ᱢᱟᱨᱟᱝ ᱦᱚᱪᱚ ᱠᱚᱣᱟ, ᱟᱨ ᱱᱚᱝᱠᱟ ᱪᱮᱫ ᱞᱮᱠᱟᱛᱮ ᱢᱤᱫᱴᱟᱝ ᱟᱵᱚ ᱨᱚᱜᱷᱩᱱᱟᱛᱷ ᱯᱚᱱᱰᱤᱛᱟᱜ ᱢᱤᱫᱴᱟᱝ ᱧᱩᱛᱩᱢ ᱵᱚᱱ ᱫᱚᱦᱚᱭᱟ, ᱪᱮᱫ ᱞᱮᱠᱟᱛᱮ ᱵᱚᱱ ᱥᱟᱨᱦᱟᱣ ᱦᱚᱪᱚᱭᱟ, ᱚᱱᱟ ᱜᱮᱠᱚ ᱵᱩᱡᱷᱟᱹᱣᱟ᱾ ᱦᱳᱭ, ᱟᱹᱵᱤᱱ ᱫᱚ ᱱᱟᱜ ᱱᱤᱛᱚᱜ ᱪᱮᱫ ᱯᱚᱫᱽ ᱨᱮ ᱢᱮᱱᱟᱜ ᱵᱤᱱᱟ? ᱟᱹᱞᱤᱧ ᱫᱚ ᱱᱤᱛᱚᱜ ᱫᱚ ᱡᱮᱞᱟ ᱯᱚᱨᱤᱥᱚᱫᱽ ᱯᱚᱫᱽ ᱨᱮ ᱢᱮᱱᱟᱜ ᱞᱤᱧᱟ᱾ ᱦᱳᱭ, ᱟᱹᱫᱤᱵᱟᱹᱥᱤ ᱠᱚ ᱞᱟᱹᱜᱤᱫ ᱱᱚᱣᱟ ᱴᱚᱞᱟ ᱨᱮ ᱠᱤ ᱱᱚᱣᱟ ᱵᱞᱚᱠ ᱨᱮ ᱟᱹᱵᱤᱱ ᱪᱮᱫ ᱠᱚᱵᱤᱱ ᱠᱟᱹᱢᱤ ᱠᱟᱜᱼᱟ, ᱚᱱᱟ ᱠᱟᱹᱴᱤᱡ ᱵᱤᱱ ᱞᱟᱹᱭᱟ? ᱵᱞᱚᱠ ᱨᱮᱫᱚ ᱟᱹᱫᱤᱵᱟᱹᱥᱤ ᱞᱟᱹᱜᱤᱫ ᱫᱚ ᱪᱮᱫ ᱦᱚᱸ ᱵᱟᱹᱞᱤᱧ ᱠᱟᱹᱢᱤ ᱠᱟᱜᱼᱟ, ᱚᱱᱠᱟ ᱫᱚ ᱡᱟᱦᱮᱨ ᱠᱚᱜᱮᱞᱤᱧ ᱠᱟᱹᱢᱤ ᱵᱟᱲᱟ ᱠᱟᱜᱼᱟ, ᱵᱟᱨᱭᱟ ᱞᱤᱧ ᱮᱢ ᱠᱟᱜᱼᱟ᱾ ᱟᱨ ᱟᱹᱫᱤᱵᱟᱹᱥᱤ ᱨᱮ ᱞᱟᱭᱤᱴ ᱠᱚᱞᱤᱧ ᱠᱚᱨᱟᱣ ᱟᱠᱟᱫ ᱠᱚᱣᱟ, ᱚᱱᱟ ᱢᱟ ᱫᱤᱠᱩ ᱛᱮᱜᱮ ᱪᱟᱞᱟᱜ ᱠᱟᱱᱟ᱾ ᱯᱟᱨᱥᱚᱱᱟᱞ ᱟᱹᱫᱤᱵᱟᱹᱥᱤ ᱧᱩᱛᱩᱢ ᱛᱮᱫᱚ ᱚᱱᱠᱟ ᱫᱚ ᱱᱟᱦᱟᱜ ᱵᱟᱹᱞᱤᱧ ᱠᱚᱨᱟᱣ ᱵᱟᱲᱟ ᱟᱠᱟᱫᱟ᱾ ᱟᱹᱫᱤᱵᱟᱹᱥᱤ ᱞᱟᱹᱜᱤᱫ ᱪᱮᱫ ᱠᱚ ᱵᱤᱱ ᱠᱟᱹᱢᱤᱭᱟ ᱢᱮᱱᱛᱮ ᱟᱸᱥ ᱵᱤᱱ ᱫᱚᱦᱚ ᱟᱠᱟᱫᱟ? ᱟᱸᱥ ᱢᱟ ᱟᱹᱰᱤ ᱜᱟᱱ ᱜᱮ ᱢᱮᱱᱟᱜ ᱟᱠᱟᱫᱼᱟ, ᱛᱚ ᱠᱟᱹᱢᱤ ᱞᱟᱹᱜᱤᱫ ᱥᱩᱡᱳᱜᱽ ᱦᱚᱸᱞᱤᱧ ᱪᱟᱦᱟᱣᱮᱫ ᱜᱮᱭᱟ, ᱥᱩᱡᱳᱜᱽ ᱜᱮ ᱵᱟᱹᱞᱤᱧ ᱧᱟᱢ ᱟᱠᱟᱫ ᱛᱮ ᱵᱟᱹᱞᱤᱧ ᱠᱚᱨᱟᱣ ᱟᱠᱟᱫᱼᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱤᱧᱟᱹᱜ ᱧᱩᱛᱩᱢ ᱫᱟᱹᱠᱷᱤᱱ ᱢᱩᱨᱢᱩ, ᱟᱨ ᱵᱟᱞᱮᱥᱚᱨ ᱡᱤᱞᱟᱹ, ᱵᱟᱹᱞᱤᱭᱟᱹᱯᱟᱲ ᱵᱞᱚᱠ, ᱰᱤᱜᱽᱨᱤᱯᱟᱹᱦᱤ ᱪᱟᱸᱜᱟ ᱥᱮᱢᱞᱮᱫ ᱯᱟᱨᱥᱮᱛ ᱟᱨ ᱢᱟᱪᱮᱛ᱾ ᱟᱨ ᱜᱚᱢᱠᱮ, ᱱᱚᱰᱮ ᱫᱚ ᱚᱠᱟ ᱨᱮᱵᱤᱱ ᱦᱮᱡ ᱟᱠᱟᱱᱟ? ᱱᱩᱱᱟᱹᱜ ᱜᱟᱱ ᱦᱚᱲ ᱠᱚ, ᱟᱹᱰᱤ ᱜᱟᱱ ᱠᱚ ᱧᱮᱞᱚᱜ ᱠᱟᱱ ᱫᱚ᱾ ᱛᱮᱦᱮᱧ ᱱᱚᱰᱮ ᱟᱵᱚ ᱵᱚᱥᱛᱟ ᱵᱞᱚᱠ, ᱠᱩᱲᱤᱭᱟᱹ ᱯᱚᱧᱪᱟᱭᱮᱛ, ᱵᱮᱜᱩᱱᱤᱭᱟᱹ ᱟᱹᱛᱩ ᱛᱮ ᱱᱚᱰᱮ ᱞᱤᱧ ᱥᱮᱴᱮᱨ ᱟᱠᱟᱱᱟ᱾ ᱡᱮᱦᱳ ᱱᱚᱰᱮ ᱚᱱᱮ ᱡᱚᱥ ᱚᱞᱪᱤᱠᱤ 225, ᱟᱫᱚ ᱛᱮᱦᱮᱧ ᱱᱚᱣᱟ ᱟᱹᱛᱩ ᱡᱮᱦᱳ ᱚᱱᱟ ᱱᱟᱦᱟᱜ ᱞᱮ ᱥᱮᱴᱮᱨ ᱞᱮᱱ ᱛᱟᱦᱮᱸᱫ ᱱᱚᱰᱮ ᱟᱠᱚ ᱟᱹᱛᱩ ᱴᱚᱞᱟ ᱚᱱᱟ ᱚᱞᱪᱤᱠᱤ ᱢᱟᱱᱮ ᱪᱷᱟᱨᱟᱣ ᱯᱟᱥᱱᱟᱣ ᱞᱟᱹᱜᱤᱫ ᱛᱮ, ᱡᱮᱢᱚᱱ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 5/5/1925 ᱨᱮ ᱚᱞ, ᱦᱟᱯᱮ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾